ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱚᱦᱨᱟᱭ ᱟᱹᱠᱤᱞ ᱡᱤᱠᱮ᱾ ᱱᱚᱣᱟ ᱫᱚ ᱫᱚᱥᱟᱨ ᱯᱟᱨᱴ ᱠᱟᱱᱟ᱾ ᱯᱩᱭᱞᱩ ᱯᱟᱨᱴ ᱵᱟᱯᱮ ᱧᱮᱞ ᱠᱟᱜ ᱠᱷᱟᱡ ᱯᱞᱮᱞᱤᱥᱴ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ 1 ᱱᱚᱢᱵᱚᱨ ᱠᱩᱠᱞᱤ, ᱜᱟᱹᱭ ᱡᱟᱜᱟᱣ ᱫᱚ ᱚᱠᱚᱭ ᱚᱲᱟᱜ ᱠᱷᱚᱱ ᱠᱚ ᱮᱦᱚᱵᱟ? ᱚᱯᱥᱮᱱ ᱮ ᱨᱮ ᱢᱮᱱᱟᱜᱼᱟ ᱜᱟᱹᱭ ᱥᱤᱸᱫᱩᱨ ᱚᱲᱟᱜ ᱠᱷᱚᱱ, ᱵᱤ ᱨᱮ ᱢᱮᱱᱟᱜᱼᱟ ᱢᱟᱹᱡᱷᱤ ᱚᱲᱟᱜ ᱠᱷᱚᱱ, ᱥᱤ ᱨᱮ ᱢᱮᱱᱟᱜᱼᱟ ᱱᱟᱭᱠᱮ ᱚᱲᱟᱜ ᱠᱷᱚᱱ, ᱰᱤ ᱨᱮ ᱢᱮᱱᱟᱜᱼᱟ ᱡᱚᱜᱽ ᱢᱟᱹᱡᱷᱤ ᱚᱲᱟᱜ ᱠᱷᱚᱱ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱜᱟᱹᱭ ᱥᱤᱸᱫᱩᱨ ᱚᱲᱟᱜ ᱠᱷᱚᱱ᱾ 2 ᱱᱚᱢᱵᱚᱨ ᱠᱩᱠᱞᱤ, ᱜᱟᱹᱭ ᱫᱚ ᱚᱠᱚᱭ ᱠᱚ ᱪᱩᱢᱟᱹᱲᱟ ᱠᱚᱣᱟ? ᱚᱯᱥᱮᱱ ᱮ ᱨᱮ ᱢᱮᱱᱟᱜᱼᱟ ᱠᱩᱲᱤ, ᱵᱤ ᱨᱮ ᱢᱮᱱᱟᱜᱼᱟ ᱠᱚᱲᱟ, ᱥᱤ ᱨᱮ ᱢᱮᱱᱟᱜᱼᱟ ᱵᱩᱲᱦᱤ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱠᱩᱲᱤ᱾ 3 ᱱᱚᱢᱵᱚᱨ ᱠᱩᱠᱞᱤ, ᱜᱟᱹᱭ ᱰᱟᱹᱝᱨᱤ ᱚᱲᱟᱜ ᱫᱩᱣᱟᱹᱨ ᱨᱮ ᱪᱮᱫ ᱥᱟᱠᱟᱢ ᱛᱮ ᱪᱤᱛᱟᱹᱨ ᱠᱚ ᱵᱮᱱᱟᱣᱟ? ᱚᱯᱥᱮᱱ ᱮ ᱨᱮ ᱢᱮᱱᱟᱜᱼᱟ ᱟᱛᱱᱟᱜ ᱥᱟᱠᱟᱢ, ᱵᱤ ᱨᱮ ᱢᱮᱱᱟᱜᱼᱟ ᱥᱟᱨᱡᱚᱢ ᱥᱟᱠᱟᱢ, ᱥᱤ ᱨᱮ ᱢᱮᱱᱟᱜᱼᱟ ᱵᱟᱲᱮ ᱥᱟᱠᱟᱢ, ᱰᱤ ᱨᱮ ᱢᱮᱱᱟᱜᱼᱟ ᱦᱮᱸᱥᱟᱜ ᱥᱟᱠᱟᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱟᱛᱱᱟᱜ ᱥᱟᱠᱟᱢ᱾ 4 ᱱᱚᱢᱵᱚᱨ ᱠᱩᱠᱞᱤ, ᱥᱚᱦᱨᱟᱭ ᱜᱚᱴ ᱴᱟᱺᱰᱤ ᱨᱮ ᱚᱠᱚᱭ ᱮ ᱯᱩᱡᱟᱹᱭᱟ? ᱚᱯᱥᱮᱱ ᱮ ᱨᱮ ᱢᱮᱱᱟᱜᱼᱟ ᱱᱟᱭᱠᱮ, ᱵᱤ ᱨᱮ ᱢᱮᱱᱟᱜᱼᱟ ᱢᱟᱹᱡᱷᱤ, ᱥᱤ ᱨᱮ ᱢᱮᱱᱟᱜᱼᱟ ᱜᱚᱰᱮᱛ, ᱰᱤ ᱨᱮ ᱢᱮᱱᱟᱜᱼᱟ ᱡᱚᱜᱽ ᱢᱟᱹᱡᱷᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱱᱟᱭᱠᱮ᱾ 5 ᱱᱚᱢᱵᱚᱨ ᱠᱩᱠᱞᱤ, ᱱᱟᱭᱠᱮ ᱵᱟᱵᱟ ᱜᱚᱴ ᱴᱟᱺᱰᱤ ᱨᱮ ᱚᱠᱟ ᱥᱮᱫ ᱥᱟᱢᱟᱝ ᱠᱟᱛᱮ ᱮ ᱯᱩᱡᱟᱹᱭᱟ? ᱚᱯᱥᱮᱱ ᱮ ᱨᱮ ᱢᱮᱱᱟᱜᱼᱟ ᱯᱩᱨᱩᱵ ᱥᱮᱫ, ᱵᱤ ᱨᱮ ᱢᱮᱱᱟᱜᱼᱟ ᱯᱚᱪᱷᱤᱢ ᱥᱮᱫ, ᱥᱤ ᱨᱮ ᱢᱮᱱᱟᱜᱼᱟ ᱩᱛᱛᱚᱨ ᱥᱮᱫ, ᱰᱤ ᱨᱮ ᱢᱮᱱᱟᱜᱼᱟ ᱫᱚᱠᱠᱷᱤᱱ ᱥᱮᱫ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱯᱩᱨᱩᱵ ᱥᱮᱫ᱾ 6 ᱱᱚᱢᱵᱚᱨ ᱠᱩᱠᱞᱤ, ᱜᱚᱴ ᱴᱟᱺᱰᱤ ᱠᱷᱚᱸᱰ ᱨᱮ ᱪᱮᱫ ᱵᱤᱞᱤ ᱠᱚ ᱫᱚᱦᱚᱭᱟ? ᱚᱯᱥᱮᱱ ᱮ ᱨᱮ ᱢᱮᱱᱟᱜᱼᱟ ᱥᱤᱢ ᱵᱤᱞᱤ, ᱵᱤ ᱨᱮ ᱢᱮᱱᱟᱜᱼᱟ ᱜᱮᱰᱮ ᱵᱤᱞᱤ, ᱥᱤ ᱨᱮ ᱢᱮᱱᱟᱜᱼᱟ ᱠᱟᱹᱦᱩ ᱵᱤᱞᱤ, ᱰᱤ ᱨᱮ ᱢᱮᱱᱟᱜᱼᱟ ᱡᱟᱢᱲᱩ ᱵᱤᱞᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱥᱤᱢ ᱵᱤᱞᱤ᱾ 7 ᱱᱚᱢᱵᱚᱨ ᱠᱩᱠᱞᱤ, ᱜᱚᱴ ᱴᱟᱺᱰᱤ ᱠᱷᱚᱸᱰ ᱨᱮ ᱥᱤᱢ ᱵᱤᱞᱤ ᱫᱚ ᱪᱮᱫ ᱞᱟᱹᱜᱤᱫ? ᱚᱯᱥᱮᱱ ᱮ ᱨᱮ ᱢᱮᱱᱟᱜᱼᱟ ᱯᱤᱞᱪᱩ ᱜᱟᱬᱟ ᱡᱟᱱᱟᱢ ᱵᱤᱞᱤ ᱠᱷᱚᱱ, ᱵᱤ ᱨᱮ ᱢᱮᱱᱟᱜᱼᱟ ᱫᱷᱟᱹᱨᱛᱤ ᱜᱳᱞ ᱜᱮᱭᱟ, ᱥᱤ ᱨᱮ ᱢᱮᱱᱟᱜᱼᱟ ᱡᱚᱢ ᱞᱟᱹᱜᱤᱫ, ᱰᱤ ᱨᱮ ᱢᱮᱱᱟᱜᱼᱟ ᱮ ᱟᱨ ᱵᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱮ ᱟᱨ ᱵᱤ᱾ 8 ᱱᱚᱢᱵᱚᱨ ᱠᱩᱠᱞᱤ, ᱥᱚᱦᱨᱟᱭ ᱥᱮᱨᱮᱧ ᱞᱮᱠᱟᱛᱮ ᱜᱟᱹᱭ ᱫᱚ ᱚᱠᱟ ᱨᱮᱠᱚ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ ᱠᱟᱫᱟᱢ ᱵᱩᱴᱟᱹ ᱨᱮ, ᱵᱤ ᱨᱮ ᱢᱮᱱᱟᱜᱼᱟ ᱵᱟᱲᱮ ᱵᱩᱴᱟᱹ ᱨᱮ, ᱥᱤ ᱨᱮ ᱢᱮᱱᱟᱜᱼᱟ ᱥᱟᱨᱡᱚᱢ ᱵᱩᱴᱟᱹ ᱨᱮ, ᱰᱤ ᱨᱮ ᱢᱮᱱᱟᱜᱼᱟ ᱡᱟᱹᱱᱩᱢ ᱵᱩᱴᱟᱹ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱠᱟᱫᱟᱢ ᱵᱩᱴᱟᱹ ᱨᱮ᱾ 9 ᱱᱚᱢᱵᱚᱨ ᱠᱩᱠᱞᱤ, ᱥᱚᱦᱨᱟᱭ ᱥᱮᱨᱮᱧ ᱞᱮᱠᱟᱛᱮ ᱠᱟᱰᱟ ᱫᱚ ᱚᱠᱟ ᱨᱮᱠᱚ ᱡᱟᱱᱟᱢ ᱞᱮᱱᱟ? ᱚᱯᱥᱮᱱ ᱮ ᱨᱮ ᱢᱮᱱᱟᱜᱼᱟ ᱡᱷᱟᱨᱱᱟ ᱫᱟᱨᱦᱟ ᱫᱟᱜ ᱨᱮ, ᱵᱤ ᱨᱮ ᱢᱮᱱᱟᱜᱼᱟ ᱵᱩᱨᱩ ᱫᱟᱱᱟᱝ ᱨᱮ, ᱥᱤ ᱨᱮ ᱢᱮᱱᱟᱜᱼᱟ ᱯᱚᱨᱟᱭᱱᱤ ᱯᱩᱠᱷᱨᱤ ᱨᱮ, ᱰᱤ ᱨᱮ ᱢᱮᱱᱟᱜᱼᱟ ᱞᱚᱣᱟ ᱵᱩᱴᱟᱹ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱡᱷᱟᱨᱱᱟ ᱫᱟᱨᱦᱟ ᱫᱟᱜ ᱨᱮ᱾ 10 ᱱᱚᱢᱵᱚᱨ ᱠᱩᱠᱞᱤ, ᱥᱚᱦᱨᱟᱭ ᱯᱚᱨᱚᱵᱽ ᱨᱮ ᱪᱮᱫ ᱡᱤᱱᱤᱥ ᱠᱚ ᱵᱮᱵᱚᱦᱟᱨᱟ? ᱚᱯᱥᱮᱱ ᱮ ᱨᱮ ᱢᱮᱱᱟᱜᱼᱟ ᱛᱩᱢᱫᱟᱜ, ᱵᱤ ᱨᱮ ᱢᱮᱱᱟᱜᱼᱟ ᱴᱟᱢᱟᱠ, ᱥᱤ ᱨᱮ ᱢᱮᱱᱟᱜᱼᱟ ᱛᱤᱨᱭᱳ, ᱰᱤ ᱨᱮ ᱢᱮᱱᱟᱜᱼᱟ ᱡᱚᱛᱚ ᱜᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱡᱚᱛᱚ ᱜᱮ᱾ 12 ᱱᱚᱢᱵᱚᱨ ᱠᱩᱠᱞᱤ, ᱥᱚᱦᱨᱟᱭ ᱯᱚᱨᱚᱵᱽ ᱪᱮᱫ ᱞᱟᱹᱜᱤᱫ ᱠᱚ ᱢᱟᱱᱟᱣ ᱫᱟ? ᱚᱯᱥᱮᱱ ᱮ ᱨᱮ ᱢᱮᱱᱟᱜᱼᱟ ᱨᱟᱹᱥᱠᱟᱹ ᱛᱮ, ᱵᱤ ᱨᱮ ᱢᱮᱱᱟᱜᱼᱟ ᱪᱟᱥᱵᱟᱥ ᱯᱩᱨᱩᱱ ᱮᱱᱛᱮ, ᱥᱤ ᱨᱮ ᱢᱮᱱᱟᱜᱼᱟ ᱚᱠᱛᱚ ᱞᱚᱜᱚᱱ ᱛᱮ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱪᱟᱥᱵᱟᱥ ᱯᱩᱨᱩᱱ ᱮᱱᱛᱮ᱾ 12 ᱱᱚᱢᱵᱚᱨ ᱠᱩᱠᱞᱤ, ᱱᱤᱛᱚᱜ ᱚᱠᱛᱮ ᱨᱮ ᱥᱚᱨᱦᱟᱭ ᱯᱚᱨᱚᱵᱽ ᱚᱠᱟ ᱢᱟᱹᱦᱱᱟᱹ ᱨᱮᱠᱚ ᱢᱟᱱᱟᱣ ᱫᱟ? ᱚᱯᱥᱮᱱ ᱮ ᱨᱮ ᱢᱮᱱᱟᱜᱼᱟ ᱚᱠᱴᱳᱵᱚᱨ ᱢᱟᱹᱦᱱᱟᱹ ᱨᱮ, ᱵᱤ ᱨᱮ ᱢᱮᱱᱟᱜᱼᱟ ᱡᱟᱱᱩᱣᱟᱨᱤ ᱢᱟᱹᱦᱱᱟᱹ ᱨᱮ, ᱥᱤ ᱨᱮ ᱢᱮᱱᱟᱜᱼᱟ ᱮ ᱟᱨ ᱵᱤ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱮ ᱟᱨ ᱵᱤ᱾ 13 ᱱᱚᱢᱵᱚᱨ ᱠᱩᱠᱞᱤ, ᱯᱟᱹᱦᱤᱞ ᱫᱚ ᱥᱚᱨᱦᱟᱭ ᱯᱚᱨᱚᱵᱽ ᱚᱠᱟ ᱢᱟᱹᱦᱱᱟᱹ ᱨᱮᱠᱚ ᱢᱟᱱᱟᱣᱮᱫ ᱠᱟᱱ ᱛᱟᱦᱮᱱᱟ? ᱚᱯᱥᱮᱱ ᱮ ᱨᱮ ᱢᱮᱱᱟᱜᱼᱟ ᱚᱠᱴᱳᱵᱚᱨ ᱢᱟᱹᱦᱱᱟᱹ ᱨᱮ, ᱵᱤ ᱨᱮ ᱢᱮᱱᱟᱜᱼᱟ ᱡᱟᱱᱩᱣᱟᱨᱤ ᱢᱟᱹᱦᱱᱟᱹ ᱨᱮ, ᱥᱤ ᱨᱮ ᱢᱮᱱᱟᱜᱼᱟ ᱱᱚᱵᱷᱮᱢᱵᱚᱨ ᱢᱟᱹᱦᱱᱟᱹ ᱨᱮ, ᱰᱤ ᱨᱮ ᱢᱮᱱᱟᱜᱼᱟ ᱰᱤᱥᱮᱢᱵᱚᱨ ᱢᱟᱹᱦᱱᱟᱹ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱚᱠᱴᱳᱵᱚᱨ ᱢᱟᱹᱦᱱᱟᱹ ᱨᱮ᱾ 14 ᱱᱚᱢᱵᱚᱨ ᱠᱩᱠᱞᱤ, ᱪᱮᱫ ᱠᱟᱨᱚᱱ ᱛᱮ ᱱᱤᱛ ᱥᱚᱦᱨᱟᱭ ᱯᱚᱨᱚᱵᱽ ᱥᱟᱸᱜᱮ ᱴᱚᱴᱷᱟ ᱨᱮ ᱡᱟᱱᱩᱣᱟᱨᱤ ᱨᱮᱠᱚ ᱢᱟᱱᱟᱣ ᱫᱟ? ᱚᱯᱥᱮᱱ ᱮ ᱨᱮ ᱢᱮᱱᱟᱜᱼᱟ ᱥᱟᱹᱜᱟᱹᱭ ᱵᱟᱝᱛᱮ, ᱵᱤ ᱨᱮ ᱢᱮᱱᱟᱜᱼᱟ ᱠᱷᱟᱹᱯᱟᱹᱨᱤᱭᱟᱹ ᱠᱟᱨᱚᱱ ᱛᱮ, ᱥᱤ ᱨᱮ ᱢᱮᱱᱟᱜᱼᱟ ᱥᱤᱫᱩ ᱢᱩᱨᱢᱩ ᱦᱩᱞ ᱠᱟᱨᱚᱱ ᱛᱮ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱥᱤ, ᱥᱤᱫᱩ ᱢᱩᱨᱢᱩ ᱦᱩᱞ ᱠᱟᱨᱚᱱ ᱛᱮ᱾ 15 ᱱᱚᱢᱵᱚᱨ ᱠᱩᱠᱞᱤ, ᱥᱚᱦᱨᱟᱭ ᱯᱚᱨᱚᱵᱽ ᱫᱚ ᱚᱠᱴᱳᱵᱚᱨ ᱢᱟᱹᱦᱱᱟᱹ ᱨᱮ ᱪᱮᱫᱟᱜ ᱠᱚ ᱢᱟᱱᱟᱣ ᱫᱟ? ᱚᱯᱥᱮᱱ ᱮ ᱨᱮ ᱢᱮᱱᱟᱜᱼᱟ ᱪᱟᱥᱵᱟᱥ ᱥᱟᱨᱵᱷᱟᱨ ᱛᱮ, ᱵᱤ ᱨᱮ ᱢᱮᱱᱟᱜᱼᱟ ᱯᱨᱟᱠᱨᱤᱛᱤᱠ ᱢᱟᱱᱟᱣ ᱛᱮ, ᱥᱤ ᱨᱮ ᱢᱮᱱᱟᱜᱼᱟ ᱚᱠᱛᱚ ᱴᱷᱟᱹᱣᱠᱟᱹ ᱠᱟᱱ ᱛᱮ, ᱰᱤ ᱨᱮ ᱢᱮᱱᱟᱜᱼᱟ ᱮ ᱟᱨ ᱵᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱮ ᱟᱨ ᱵᱤ᱾ 16 ᱱᱚᱢᱵᱚᱨ ᱠᱩᱠᱞᱤ, ᱚᱠᱴᱳᱵᱚᱨ ᱢᱟᱹᱦᱱᱟᱹ ᱨᱮ ᱥᱚᱨᱦᱟᱭ ᱯᱚᱨᱚᱵᱽ ᱚᱠᱟ ᱨᱮᱠᱚ ᱢᱟᱱᱟᱣ ᱫᱟ? ᱚᱯᱥᱮᱱ ᱮ ᱨᱮ ᱢᱮᱱᱟᱜᱼᱟ ᱩᱲᱤᱥᱥᱟ ᱯᱚᱱᱚᱛ ᱨᱮ, ᱵᱤ ᱨᱮ ᱢᱮᱱᱟᱜᱼᱟ ᱵᱤᱦᱟᱨ ᱯᱚᱱᱚᱛ ᱨᱮ, ᱥᱤ ᱨᱮ ᱢᱮᱱᱟᱜᱼᱟ ᱵᱟᱝᱜᱟᱞ ᱯᱚᱱᱚᱛ ᱨᱮ, ᱰᱤ ᱨᱮ ᱢᱮᱱᱟᱜᱼᱟ ᱡᱷᱟᱲᱠᱷᱚᱸᱰ ᱯᱚᱱᱚᱛ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱮ, ᱩᱲᱤᱥᱥᱟ ᱯᱚᱱᱚᱛ ᱨᱮ᱾ 17 ᱱᱚᱢᱵᱚᱨ ᱠᱩᱠᱞᱤ, ᱡᱟᱱᱩᱣᱟᱨᱤ ᱢᱟᱹᱦᱱᱟᱹ ᱨᱮ ᱥᱚᱨᱦᱟᱭ ᱯᱚᱨᱚᱵᱽ ᱚᱠᱟ ᱨᱮᱠᱚ ᱢᱟᱱᱟᱣ ᱫᱟ? ᱚᱯᱥᱮᱱ ᱮ ᱨᱮ ᱢᱮᱱᱟᱜᱼᱟ ᱡᱷᱟᱲᱠᱷᱚᱸᱰ ᱯᱚᱱᱚᱛ ᱨᱮ, ᱵᱤ ᱨᱮ ᱢᱮᱱᱟᱜᱼᱟ ᱵᱟᱝᱜᱟᱞ ᱯᱚᱱᱚᱛ ᱨᱮ, ᱥᱤ ᱨᱮ ᱢᱮᱱᱟᱜᱼᱟ ᱵᱤᱦᱟᱨ ᱯᱚᱱᱚᱛ ᱨᱮ, ᱰᱤ ᱨᱮ ᱢᱮᱱᱟᱜᱼᱟ ᱡᱚᱛᱚ ᱜᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱰᱤ, ᱡᱚᱛᱚ ᱜᱮ᱾ 18 ᱱᱚᱢᱵᱚᱨ ᱠᱩᱠᱞᱤ, ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱᱟ, ᱥᱚᱦᱨᱟᱭ ᱨᱮ ᱪᱮᱫ ᱨᱟᱦᱟ ᱛᱮᱠᱚ ᱥᱮᱨᱮᱧᱟ? ᱚᱯᱥᱮᱱ ᱮ ᱨᱮ ᱢᱮᱱᱟᱜᱼᱟ ᱥᱚᱨᱦᱟᱭ ᱨᱟᱦᱟ, ᱵᱤ ᱨᱮ ᱢᱮᱱᱟᱜᱼᱟ ᱫᱚᱝ ᱨᱟᱦᱟ, ᱥᱤ ᱨᱮ ᱢᱮᱱᱟᱜᱼᱟ ᱞᱟᱜᱽᱬᱮ ᱨᱟᱦᱟ, ᱰᱤ ᱨᱮ ᱢᱮᱱᱟᱜᱼᱟ ᱡᱷᱟᱹᱨᱩᱢᱡᱷᱟᱜ ᱨᱟᱦᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱫᱚᱝ ᱨᱟᱦᱟ᱾ 19 ᱱᱚᱢᱵᱚᱨ ᱠᱩᱠᱞᱤ, ᱨᱮ ᱨᱮ ᱦᱤᱨᱮ ᱨᱮ ᱨᱮ ᱥᱮᱨᱮᱧ ᱫᱚ ᱥᱚᱦᱨᱟᱭ ᱨᱮ ᱛᱤᱱ ᱜᱷᱟᱹᱲᱤᱡ ᱠᱚ ᱥᱮᱨᱮᱧᱟ? ᱚᱯᱥᱮᱱ ᱮ ᱨᱮ ᱢᱮᱱᱟᱜᱼᱟ ᱠᱩᱞᱦᱤ ᱮᱱᱮᱡ ᱜᱷᱟᱹᱲᱤᱡ, ᱵᱤ ᱨᱮ ᱢᱮᱱᱟᱜᱼᱟ ᱜᱟᱹᱭ ᱡᱟᱜᱟᱣ ᱜᱷᱟᱹᱲᱤᱡ, ᱥᱤ ᱨᱮ ᱢᱮᱱᱟᱜᱼᱟ ᱜᱚᱴ ᱴᱟᱺᱰᱤ ᱨᱮ, ᱰᱤ ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱵᱤ, ᱜᱟᱹᱭ ᱡᱟᱜᱟᱣ ᱜᱷᱟᱹᱲᱤᱡ᱾ ᱜᱟᱛᱮ ᱠᱚ, ᱱᱤᱛ ᱦᱟᱹᱵᱤᱡ ᱵᱷᱤᱰᱤᱭᱳ ᱯᱮ ᱧᱮᱞᱮᱫ ᱠᱟᱱ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ ᱱᱚᱝᱠᱟᱱᱟᱜ ᱵᱷᱤᱰᱤᱭᱳ ᱧᱮᱞ ᱞᱟᱹᱜᱤᱫ᱾